ᱤᱧ ᱡᱩᱫᱤ ᱠᱤᱥᱟᱹᱬᱤᱧ ᱛᱟᱦᱮᱸ ᱞᱮᱱ ᱠᱷᱟᱡ, ᱩᱫᱩᱜ ᱠᱮᱭᱟᱹᱧ ᱪᱮᱫ ᱠᱚᱧ ᱪᱤᱠᱟ ᱫᱟᱲᱮ ᱠᱮᱭᱟ᱾ ᱠᱤᱱᱛᱩ ᱪᱤᱠᱟᱹᱭᱟᱹᱧ, ᱤᱧ ᱢᱟ ᱨᱮᱸᱜᱮᱡ ᱜᱤᱭᱟᱹᱧ᱾ ᱟᱨ ᱱᱚᱝᱠᱟ ᱠᱟᱛᱷᱟ ᱟᱭᱢᱟ ᱦᱚᱲᱟᱜ ᱢᱚᱪᱟᱛᱮᱧ ᱟᱸᱡᱚᱢ ᱛᱮ, ᱵᱟᱴ ᱡᱟᱦᱟᱱᱟᱜ ᱵᱟᱝ ᱵᱮᱱᱟᱣ ᱫᱟᱲᱮ ᱨᱮᱭᱟᱜ, ᱡᱟᱦᱟᱱᱟᱜ ᱵᱟᱝ ᱠᱚᱨᱟᱣ ᱫᱟᱲᱮ ᱨᱮᱭᱟᱜ ᱪᱤᱠᱟ ᱟᱥᱚᱞ ᱠᱟᱨᱚᱱ ᱨᱮᱸᱜᱮᱡ ᱠᱟᱱᱟ? APJ Abdul Kalam ᱠᱮ ᱜᱮ ᱧᱮᱞᱮ ᱯᱮ, ᱩᱱᱟᱹᱜ ᱨᱮᱸᱜᱮᱡ ᱯᱚᱨᱤᱵᱟᱨ ᱨᱮᱱ ᱛᱟᱦᱮᱸ ᱠᱟᱱᱟᱭ ᱡᱮ ᱯᱮᱯᱟᱨ ᱟᱹᱠᱷᱨᱤᱧ ᱠᱟᱛᱮ ᱯᱟᱲᱦᱟᱜ ᱠᱟᱱ ᱛᱟᱦᱮᱱᱟᱭ᱾ ᱨᱮᱸᱜᱮᱡ ᱚᱲᱟᱜ ᱨᱮᱱ ᱛᱟᱦᱮᱸ ᱠᱟᱛᱮ ᱦᱚᱸ ᱥᱟᱭᱮᱱᱴᱤᱥᱴ ᱵᱮᱱᱟᱣ ᱱᱟᱭ, ᱛᱟᱨᱯᱚᱨᱮ ᱵᱷᱟᱨᱚᱛ ᱨᱮᱱ ᱨᱟᱥᱴᱨᱚᱯᱚᱛᱤ᱾ ᱯᱷᱮᱢᱟᱥ ᱠᱚᱢᱮᱰᱤᱭᱟᱱ ᱠᱟᱯᱤᱞ ᱥᱚᱨᱢᱟ, ᱩᱱᱤ ᱦᱚᱸᱛᱚ ᱚᱢᱨᱤᱛᱥᱚᱨ ᱨᱮᱭᱟᱜ ᱚᱱᱟ ᱨᱮᱸᱜᱮᱡ ᱟᱹᱛᱩ ᱠᱷᱚᱡ ᱩᱰᱩᱝ ᱠᱟᱛᱮ ᱯᱷᱮᱢᱟᱥ ᱠᱚᱢᱮᱰᱤᱭᱟᱱ ᱵᱮᱱᱟᱣ ᱱᱟᱭ᱾ ᱠᱟᱯᱤᱞ ᱥᱚᱨᱢᱟ ᱱᱚᱣᱟ ᱦᱚᱸ ᱢᱮᱱᱛᱮ ᱟᱹᱰᱤ ᱟᱹᱰᱤ ᱥᱟᱨᱦᱟᱣ ᱚᱱᱟ ᱨᱮᱸᱜᱮᱡ ᱠᱮ, ᱡᱟᱦᱟᱸᱭ ᱤᱧ ᱠᱮ ᱠᱤᱥᱟᱹᱬ ᱵᱮᱱᱟᱣ ᱠᱤᱫᱤᱧᱟᱭ᱾ ᱟᱨ ᱱᱚᱝᱠᱟ ᱟᱭᱢᱟ ᱮᱠᱡᱟᱢᱯᱚᱞ ᱯᱮᱨᱮᱡ ᱢᱮᱱᱟᱜᱼᱟ ᱫᱩᱱᱤᱭᱟᱹ ᱨᱮ᱾ ᱩᱱᱠᱩ ᱫᱚ ᱟᱠᱚᱣᱟᱜ ᱨᱮᱸᱜᱮᱡ ᱨᱮᱭᱟᱜ ᱠᱟᱨᱚᱱ ᱦᱚᱛᱮᱡ ᱛᱮᱫᱚ ᱵᱟᱠᱚ ᱛᱤᱸᱜᱩ ᱛᱟᱦᱮᱸ ᱞᱮᱱᱟ᱾ ᱩᱱᱠᱩ ᱚᱱᱟ ᱨᱮᱸᱜᱮᱡ ᱨᱮᱭᱟᱜ ᱣᱟᱨᱰ ᱜᱮᱠᱚ ᱵᱚᱫᱚᱞ ᱠᱮᱫᱟ ᱟᱠᱚᱣᱟᱜ ᱦᱚᱥᱞᱟ ᱛᱮ, ᱟᱠᱚᱣᱟᱜ ᱢᱮᱦᱱᱚᱛ ᱛᱮ, ᱟᱠᱚᱣᱟᱜ ᱫᱷᱳᱨᱡᱚ ᱛᱮ᱾ ᱟᱨ ᱛᱟᱪᱷᱟᱲᱟ ᱡᱚᱢᱟᱜ ᱨᱮᱭᱟᱜ ᱵᱷᱮᱞᱩ ᱩᱱ ᱥᱚᱢᱚᱭ ᱵᱩᱡᱩᱜ ᱛᱮ, ᱡᱚᱠᱷᱚᱱ ᱨᱮᱸᱜᱮᱡ ᱛᱟᱦᱮᱱ ᱛᱮ᱾ ᱯᱮᱨᱮᱡ ᱞᱟᱡ ᱨᱮᱢᱟ ᱥᱤᱵᱤᱞᱟᱜ ᱦᱚᱸ ᱵᱟᱝ ᱡᱚᱢ ᱥᱟᱱᱟ ᱛᱮ᱾ ᱟᱢ ᱡᱩᱫᱤ ᱨᱮᱸᱜᱮᱡ ᱜᱮᱭᱟᱢ, ᱛᱟᱦᱚᱞᱮ ᱪᱟᱸᱫᱩ ᱵᱚᱸᱜᱟ ᱠᱮ ᱛᱷᱮᱝᱠᱥ ᱢᱮᱛᱟᱭ ᱢᱮ, ᱟᱢ ᱠᱮ ᱠᱤᱥᱟᱹᱬ ᱨᱮᱭᱟᱜ ᱢᱚᱠᱟ ᱮᱢ ᱠᱟᱜ ᱢᱮᱭᱟᱭ᱾ ᱡᱟᱦᱟᱸᱭ ᱚᱞᱨᱮᱰᱤ ᱠᱤᱥᱟᱹᱬ ᱜᱮᱭᱟᱭ, ᱩᱱᱤ ᱫᱚ ᱱᱚᱣᱟ ᱢᱚᱠᱟ ᱵᱟᱭ ᱧᱟᱢ ᱛᱮ᱾ ᱡᱟᱦᱟᱸᱭ ᱞᱟᱛᱟᱨ ᱨᱮ ᱫᱩᱲᱩᱵ ᱠᱟᱱᱟᱭ, ᱩᱱᱤ ᱜᱮᱪᱚ ᱪᱮᱛᱟᱱ ᱥᱮᱫ ᱪᱟᱞᱟᱜᱼᱟᱭ᱾ ᱡᱚᱛᱚ ᱠᱤᱪᱷᱩ ᱡᱩᱫᱤ ᱯᱞᱮᱴ ᱨᱮ ᱥᱟᱡᱟᱣ ᱠᱟᱛᱮ ᱧᱟᱢᱟᱢ, ᱛᱟᱦᱚᱞᱮ ᱢᱚᱡᱟ ᱦᱚᱸ ᱪᱤᱠᱟᱢ ᱧᱟᱢᱟ? ᱜᱚᱝᱜᱳᱛᱨᱤ ᱠᱷᱚᱡ ᱜᱚᱝᱜᱟ ᱥᱟᱜᱚᱨ ᱢᱟ ᱜᱚᱡ ᱦᱚᱲ ᱦᱚᱸ ᱦᱮᱡ ᱜᱮᱭᱟᱭ᱾ ᱟᱹᱰᱤ ᱥᱤᱢᱯᱚᱞ ᱜᱮᱭᱟ, ᱜᱚᱡ ᱦᱚᱲ ᱠᱮ ᱜᱚᱝᱜᱳᱛᱨᱤ ᱨᱮ ᱟᱹᱛᱩ ᱠᱟᱭ ᱢᱮ, ᱴᱷᱤᱠ ᱜᱚᱝᱜᱟ ᱥᱟᱜᱚᱨ ᱨᱮ ᱦᱤᱡᱩᱜ ᱟᱭ᱾ ᱪᱮᱞᱮᱧᱡᱤᱝ ᱢᱟ ᱚᱱᱟ ᱠᱟᱱᱟ, ᱡᱚᱠᱷᱚᱱ ᱵᱟᱱᱟᱨ ᱛᱤ ᱨᱮᱭᱟᱜ ᱡᱳᱨ ᱛᱮ ᱜᱚᱝᱜᱟ ᱥᱟᱜᱚᱨ ᱠᱷᱚᱡ ᱯᱟᱭᱨᱟ ᱠᱟᱛᱮ ᱜᱚᱝᱜᱳᱛᱨᱤ ᱪᱟᱞᱟᱜ, ᱟᱹᱛᱩ ᱫᱟᱜ ᱨᱮᱭᱟᱜ ᱩᱞᱴᱟᱹ ᱥᱮᱫ᱾ ᱟᱨ ᱱᱚᱝᱠᱟ ᱥᱴᱨᱟᱜᱚᱞ ᱜᱮ ᱦᱚᱲ ᱢᱚᱡᱽᱵᱩᱛ ᱵᱮᱱᱟᱣ ᱠᱚᱛᱮ᱾ ᱨᱮᱸᱜᱮᱡ ᱜᱮᱭᱟᱢ, ᱠᱳᱱᱳ ᱵᱮᱯᱟᱨ ᱵᱟᱹᱱᱩᱜᱼᱟ, ᱟᱢᱟᱜ ᱢᱮᱦᱱᱚᱛ ᱥᱩᱨᱩᱭ ᱢᱮ᱾ ᱟᱨ ᱥᱩᱨᱩ ᱞᱟᱦᱟᱨᱮ ᱢᱤᱫᱴᱮᱱ ᱡᱤᱱᱤᱥ ᱟᱭᱢᱟ ᱥᱟᱺᱜᱤᱧ ᱠᱟᱢ, ᱡᱟᱦᱟᱸ ᱛᱤᱱᱟᱹᱜ ᱦᱩᱭ ᱫᱟᱲᱮᱭᱟᱜᱼᱟ ᱩᱱᱟᱹᱜ ᱥᱟᱺᱜᱤᱧ ᱢᱮ᱾ ᱚᱱᱟ ᱫᱚ ᱦᱩᱭᱩᱜ ᱠᱟᱱᱟ ᱟᱢᱟᱜ ᱵᱚᱛᱚᱨ᱾ ᱧᱮᱞᱟᱢ, ᱟᱢ ᱠᱮ ᱥᱚᱯᱷᱚᱞ ᱦᱩᱭᱛᱮ ᱚᱠᱚᱭ ᱜᱮ ᱵᱟᱠᱚ ᱟᱴᱠᱟᱣ ᱠᱮᱢᱟ᱾ ᱚᱱᱟ ᱫᱚ ᱡᱟᱦᱟᱱᱟᱜ ᱟᱫ ᱨᱮᱭᱟᱜ ᱵᱚᱛᱚᱨ, ᱯᱷᱮᱞ ᱨᱮᱭᱟᱜ ᱵᱚᱛᱚᱨ, ᱵᱮᱤᱡᱽᱡᱚᱛᱤ ᱨᱮᱭᱟᱜ ᱵᱚᱛᱚᱨ, ᱞᱟᱡᱟᱣ ᱯᱟᱲᱟᱣ ᱨᱮᱭᱟᱜ ᱵᱚᱛᱚᱨ᱾ ᱡᱟᱦᱟᱱᱟᱜ ᱵᱚᱛᱚᱨ ᱫᱚ ᱵᱟᱨᱦᱮ ᱫᱚ ᱵᱟᱝ, ᱵᱚᱛᱚᱨ ᱫᱚ ᱟᱢᱟᱜ ᱵᱷᱤᱛᱤᱨ ᱢᱮᱱᱟᱜᱼᱟ᱾ ᱵᱟᱝ ᱦᱩᱭᱩᱜ ᱠᱷᱟᱡ ᱪᱮᱫ ᱦᱩᱭᱩᱜᱼᱟ? ᱡᱟᱦᱟᱸᱭ ᱡᱟᱦᱟᱱᱟᱜ ᱢᱮᱱ ᱠᱷᱟᱡ ᱪᱮᱫ ᱦᱩᱭᱩᱜᱼᱟ? ᱟᱨ ᱵᱟᱹᱧ ᱫᱟᱲᱮ ᱞᱮᱱ ᱠᱷᱟᱡ ᱪᱮᱫ ᱦᱩᱭᱩᱜᱼᱟ? ᱟᱨ ᱱᱚᱣᱟ ᱡᱚᱛᱚ ᱠᱤᱪᱷᱩ ᱜᱮ ᱟᱢᱟᱜ ᱵᱷᱤᱛᱤᱨ ᱢᱮᱱᱟᱜᱼᱟ, ᱵᱟᱨᱦᱮ ᱪᱮᱫ ᱜᱮ ᱵᱟᱹᱱᱩᱜᱼᱟ᱾ ᱠᱟᱨᱚᱱ ᱵᱟᱨᱦᱮ ᱨᱮᱭᱟᱜ ᱵᱚᱛᱚᱨ ᱠᱷᱚᱡ ᱵᱷᱤᱛᱤᱨ ᱨᱮᱭᱟᱜ ᱵᱚᱛᱚᱨ 10 ᱜᱩᱱ ᱰᱷᱮᱨ ᱛᱟᱦᱮᱱ ᱛᱮ᱾ ᱥᱳ ᱟᱢ ᱰᱤᱥᱟᱭᱤᱰ ᱢᱮ, ᱨᱮᱸᱜᱮᱡ ᱨᱮᱭᱟᱜ ᱨᱟᱜᱟᱢ ᱥᱮ ᱨᱮᱸᱜᱮᱡ ᱜᱮ ᱛᱟᱠᱚᱛ ᱵᱮᱱᱟᱣ ᱠᱟᱛᱮ ᱵᱮᱵᱚᱦᱟᱨᱟᱢ, ᱥᱚᱯᱷᱚᱞ ᱵᱮᱱᱟᱜ ᱟᱢ᱾ ᱠᱟᱨᱚᱱ ᱡᱟᱦᱟᱸ ᱡᱤᱵᱚᱱ ᱟᱢ ᱜᱮ ᱥᱚᱝᱜᱷᱚᱨᱥ ᱮᱢᱟᱢ ᱛᱮ, ᱵᱟᱝ ᱫᱚ ᱡᱚᱱᱢᱚᱜ ᱟᱵᱚᱣᱟᱜ ᱛᱤᱨᱮ ᱛᱟᱦᱮᱸ ᱠᱟᱱᱟ, ᱵᱟᱝ ᱫᱚ ᱜᱩᱡᱩᱜ ᱟᱵᱚᱣᱟᱜ ᱛᱤᱨᱮ ᱢᱮᱱᱟᱜᱼᱟ, ᱠᱤᱱᱛᱩ ᱱᱚᱣᱟ ᱛᱟᱞᱟᱨᱮ ᱡᱟᱦᱟᱸ ᱡᱤᱵᱚᱱ ᱢᱮᱱᱟᱜᱼᱟ, ᱚᱱᱟ ᱫᱚ ᱪᱮᱫᱠᱟ ᱵᱚᱱ ᱠᱷᱟᱸᱰᱟᱣᱟ, ᱚᱱᱟ ᱫᱚ ᱟᱵᱚᱣᱟᱜ ᱛᱤᱨᱮ ᱢᱮᱱᱟᱜᱼᱟ᱾ ᱚᱱᱟ ᱞᱟᱹᱜᱤᱫ ᱵᱮᱨᱮᱫ ᱢᱮ, ᱧᱤᱨᱟᱢ ᱟᱨ ᱤᱛᱤᱦᱟᱥ ᱵᱮᱱᱟᱣ ᱢᱮ, ᱤᱛᱤᱦᱟᱥ ᱵᱮᱱᱟᱣ ᱢᱮ᱾